ᱥᱟᱱᱟᱢ ᱠᱚᱜᱮ ᱡᱚᱦᱟᱨ᱾ ᱟᱨ ᱛᱮᱦᱮᱧ ᱫᱚ ᱠᱟᱹᱴᱤᱡ ᱮᱴᱟᱜ ᱞᱮᱠᱟ ᱧᱚᱜᱟᱜ ᱵᱷᱤᱰᱤᱭᱳᱧ ᱵᱮᱱᱟᱣᱮᱫᱼᱟ᱾ ᱚᱱᱟ ᱫᱚ ᱦᱩᱭᱱᱟ, ᱟᱭᱢᱟ ᱦᱚᱲ ᱜᱮ ᱜᱩᱜᱩᱞ ᱢᱮᱯ ᱤᱫᱤ ᱠᱟᱛᱮ ᱢᱟᱵᱚᱱ ᱵᱟᱲᱟᱭ ᱟᱠᱟᱫ ᱜᱮᱭᱟ, ᱟᱨ ᱟᱭᱢᱟ ᱦᱚᱲ ᱵᱮᱵᱚᱦᱟᱨ ᱦᱚᱸᱵᱚᱱ ᱵᱮᱵᱚᱦᱟᱨ ᱟᱠᱟᱫ ᱜᱮᱭᱟ᱾ ᱟᱯᱮ ᱢᱤᱫᱴᱤᱡ ᱡᱤᱱᱤᱥ ᱯᱮ ᱱᱳᱴᱤᱥ ᱟᱠᱟᱫ ᱜᱮᱭᱟ ᱯᱟᱞᱮᱱ, ᱜᱩᱜᱩᱞ ᱢᱮᱯ ᱨᱮ ᱞᱳᱠᱮᱥᱚᱱ ᱛᱚᱞᱟᱥ ᱪᱟᱞᱟᱣ ᱠᱟᱛᱮ ᱞᱟᱦᱟ ᱞᱟᱦᱟ ᱢᱚᱱᱫᱤᱨ, ᱢᱚᱥᱡᱤᱫ, ᱜᱤᱨᱡᱟ ᱠᱚᱜᱮ ᱧᱟᱢ ᱜᱚᱫᱚᱜᱼᱟ᱾ ᱴᱷᱤᱠ ᱚᱱᱠᱟ ᱜᱮ ᱟᱵᱚ ᱥᱟᱱᱛᱟᱲ ᱥᱮ ᱠᱷᱮᱨᱣᱟᱲ ᱥᱮ ᱟᱹᱫᱤᱵᱟᱹᱥᱤ ᱠᱚᱣᱟᱜ ᱫᱷᱚᱨᱚᱢ ᱛᱷᱟᱱ ᱥᱮ ᱫᱷᱚᱨᱚᱢ ᱜᱟᱲ ᱥᱮ ᱫᱷᱚᱨᱚᱢ ᱴᱷᱟᱶ ᱠᱚ ᱜᱩᱜᱩᱞ ᱢᱮᱯ ᱨᱮ ᱪᱮᱫᱟᱜ ᱵᱟᱝ ᱧᱮᱞᱚᱜᱼᱟ? ᱧᱮᱞ ᱦᱚᱪᱚ ᱞᱟᱹᱠᱛᱤ ᱠᱟᱱᱟ, ᱛᱚᱵᱮ ᱟᱱᱟᱝ ᱥᱮ ᱫᱩᱱᱤᱭᱟᱹ ᱥᱟᱨᱟ ᱦᱚᱲ ᱠᱚ ᱵᱟᱲᱟᱭ ᱫᱟᱲᱮᱭᱟᱜᱼᱟ᱾ ᱚᱱᱟᱛᱮ ᱫᱮᱞᱟᱝ ᱥᱮ ᱦᱩᱰᱤᱧ ᱢᱟᱪᱷᱟ ᱠᱟᱹᱢᱤ ᱛᱟᱞᱟᱛᱮ ᱢᱤᱫᱴᱟᱝ ᱵᱚᱱ ᱠᱩᱨᱩᱢᱩᱴᱩ ᱜᱮᱞᱟᱭᱟ, ᱡᱟᱦᱟᱸ ᱜᱮ ᱟᱵᱚᱣᱟᱜ ᱡᱟᱦᱮᱨ ᱛᱷᱟᱱ ᱢᱮᱱᱟᱜᱼᱟ, ᱚᱱᱟ ᱜᱩᱜᱩᱞ ᱢᱮᱯ ᱨᱮᱵᱚᱱ ᱧᱮᱞ ᱦᱚᱪᱚᱭᱟ᱾ ᱛᱚ ᱚᱱᱟ ᱞᱟᱹᱜᱤᱫ ᱛᱮ ᱵᱤᱥᱮᱥ ᱠᱟᱭᱛᱮ ᱟᱵᱚᱨᱮᱱ ᱡᱩᱣᱟᱹᱱ ᱠᱚ ᱡᱟᱦᱟᱸᱭ ᱥᱢᱟᱨᱴ ᱯᱷᱳᱱ ᱠᱚᱵᱚᱱ ᱵᱮᱵᱚᱦᱟᱨ ᱜᱮᱭᱟ, ᱟᱯᱮ ᱱᱤᱡᱮᱨ ᱱᱤᱡᱮᱨ ᱟᱹᱛᱩ ᱨᱮᱱᱟᱜ ᱥᱮ ᱴᱚᱞᱟ ᱨᱮᱱᱟᱜ ᱡᱟᱦᱮᱨ ᱛᱷᱟᱱ ᱯᱮ ᱢᱟᱨᱠᱤᱝ ᱫᱟᱲᱮᱭᱟᱜ ᱛᱟᱵᱚᱱᱟ᱾ ᱟᱨ ᱡᱟᱦᱟᱸᱭ ᱵᱚᱭᱦᱟ ᱠᱚ ᱱᱚᱣᱟ ᱠᱟᱹᱢᱤ ᱠᱟᱹᱴᱤᱡ ᱦᱚᱨᱚᱵᱚᱨᱚ ᱵᱚᱱ ᱵᱩᱡᱷᱟᱹᱣᱮᱫᱼᱟ, ᱥᱠᱨᱤᱱ ᱨᱤᱧ ᱫᱮᱠᱷᱟᱣᱮᱫᱼᱟ, ᱧᱮᱞ ᱛᱟᱵᱚᱱ ᱯᱮ᱾ ᱟᱯᱮᱭᱟᱜ ᱢᱳᱵᱟᱭᱤᱞ ᱨᱮ ᱜᱩᱜᱩᱞ ᱢᱮᱯ ᱤᱱᱥᱴᱚᱞ ᱵᱟᱹᱱᱩᱜ ᱟᱱ ᱠᱷᱟᱱ, ᱜᱩᱜᱩᱞ ᱯᱞᱮ ᱥᱴᱳᱨ ᱠᱷᱚᱱᱟᱜ ᱤᱱᱥᱴᱚᱞ ᱛᱟᱵᱚᱱ ᱯᱮ᱾ ᱢᱮᱯ ᱳᱯᱮᱱ ᱠᱟᱛᱮ ᱱᱤᱡᱮᱨᱟᱜ ᱡᱤᱢᱮᱞ ᱛᱮ ᱥᱟᱭᱤᱱ ᱤᱱ ᱛᱟᱵᱚᱱ ᱯᱮ᱾ ᱤᱱᱟᱹ ᱛᱟᱭᱚᱢ ᱚᱱᱟ ᱢᱮᱯ ᱨᱮᱱᱟᱜ ᱞᱟᱛᱟᱨ ᱞᱟᱭᱤᱱ ᱨᱮ ᱚᱞ ᱢᱮᱱᱟᱜ ᱠᱚᱱᱴᱨᱤᱵᱤᱭᱩᱴ ᱨᱮ ᱡᱚᱴᱮᱫ ᱞᱮᱠᱷᱟᱱ ᱜᱮ ᱢᱤᱫᱴᱟᱝ ᱯᱮᱡᱽ ᱳᱯᱮᱱᱚᱜᱼᱟ᱾ ᱚᱸᱰᱮ ᱟᱨᱦᱚᱸ ᱮᱰ ᱯᱞᱮᱥ ᱪᱮᱛᱟᱱ ᱨᱮ ᱡᱚᱴᱮᱫ ᱞᱮᱠᱷᱟᱱ ᱜᱮ ᱟᱨ ᱢᱤᱫᱴᱟᱝ ᱨᱮᱫ ᱨᱟᱲᱟᱜᱼᱟ᱾ ᱤᱱᱟᱹ ᱛᱟᱭᱚᱢ ᱮᱰ ᱱᱮᱢ ᱨᱮ ᱡᱚᱴᱮᱫ ᱞᱮᱠᱷᱟᱱ ᱜᱮ ᱞᱟᱛᱟᱨ ᱯᱟᱦᱴᱟ ᱨᱮ ᱠᱤᱵᱳᱨᱰ ᱧᱮᱞ ᱧᱟᱢᱚᱜᱼᱟ᱾ ᱱᱤᱛᱚᱜ ᱟᱯᱮ ᱟᱹᱛᱩ ᱵᱟᱠᱷᱟᱱ ᱴᱚᱞᱟ ᱨᱮᱱᱟᱜ ᱡᱟᱦᱮᱨ ᱧᱩᱛᱩᱢ ᱚᱞ ᱯᱮ᱾ ᱚᱱᱟ ᱥᱟᱶᱛᱮ ᱪᱤᱠᱤ ᱛᱮᱯᱮ ᱚᱞ ᱛᱟᱨᱟᱜ ᱠᱷᱟᱱ ᱟᱨᱦᱚᱸ ᱪᱮᱦᱨᱟᱜᱼᱟ᱾ ᱚᱱᱟ ᱞᱟᱹᱜᱤᱫ ᱠᱤᱵᱳᱨᱰ ᱨᱮᱱᱟᱜ ᱥᱯᱮᱥ ᱵᱟᱴᱚᱱ ᱨᱮ ᱡᱚᱴᱮᱫ ᱞᱮᱠᱷᱟᱱ ᱜᱮ ᱡᱟᱦᱟᱸ ᱨᱮᱫ ᱨᱟᱲᱟᱜᱼᱟ, ᱚᱸᱰᱮ ᱠᱷᱚᱱ ᱚᱞᱪᱤᱠᱤ ᱯᱮ ᱥᱤᱞᱮᱠᱴ ᱫᱟᱲᱮᱭᱟᱜᱼᱟ᱾ ᱟᱨ ᱚᱞᱪᱤᱠᱤ ᱵᱟᱹᱱᱩᱜ ᱠᱷᱟᱱ ᱞᱟᱛᱟᱨ ᱥᱮᱱ ᱨᱮ ᱢᱮᱱᱟᱜ ᱞᱮᱝᱜᱩᱭᱮᱡᱽ ᱥᱮᱴᱤᱝ ᱨᱮ ᱡᱚᱴᱮᱫ ᱠᱟᱛᱮ ᱡᱟᱦᱟᱸ ᱯᱮᱡᱽ ᱨᱟᱲᱟᱜᱼᱟ, ᱚᱸᱰᱮ ᱚᱞᱪᱤᱠᱤ ᱥᱤᱞᱮᱠᱴ ᱞᱮᱠᱷᱟᱱ ᱜᱮ ᱠᱤᱵᱳᱨᱰ ᱨᱮ ᱚᱞᱪᱤᱠᱤ ᱧᱮᱞ ᱧᱟᱢᱚᱜᱼᱟ᱾ ᱛᱚᱵᱮ ᱦᱚᱭ, ᱮᱰ ᱱᱮᱢ ᱨᱮ ᱠᱷᱟᱹᱞᱤ ᱚᱞᱪᱤᱠᱤ ᱥᱩᱢᱩᱝ ᱛᱮ ᱚᱞ ᱞᱮᱠᱷᱟᱱ ᱮᱯᱨᱩᱵᱷᱟᱞ ᱵᱟᱝ ᱦᱚᱸ ᱧᱟᱢ ᱫᱟᱲᱮᱭᱟᱜᱼᱟ᱾ ᱧᱩᱛᱩᱢ ᱚᱞ ᱦᱩᱭ ᱛᱟᱭᱚᱢ ᱚᱱᱟ ᱞᱟᱛᱟᱨ ᱨᱮ ᱢᱮᱱᱟᱜ ᱮᱰ ᱠᱮᱴᱟᱜᱚᱨᱤ ᱨᱮ ᱡᱚᱴᱮᱫ ᱞᱮᱠᱷᱟᱱ ᱜᱮ ᱟᱨ ᱢᱤᱫᱴᱟᱝ ᱨᱮᱫ ᱨᱟᱲᱟᱜᱼᱟ᱾ ᱚᱸᱰᱮ ᱟᱨᱦᱚᱸ ᱨᱮᱞᱤᱡᱤᱭᱚᱱ ᱨᱮᱵᱚ ᱡᱚᱴᱮᱫᱟᱜ ᱢᱟ, ᱠᱷᱟᱱ ᱜᱮ ᱟᱨ ᱢᱤᱫᱴᱟᱝ ᱯᱮᱡᱽ ᱳᱯᱮᱱᱚᱜᱼᱟ᱾ ᱚᱸᱰᱮ ᱟᱯᱮ ᱯᱞᱮᱥ ᱚᱯᱷ ᱳᱣᱟᱨᱥᱤᱯ ᱟᱨ ᱵᱟᱝᱠᱷᱟᱱ ᱥᱯᱤᱨᱤᱴᱤᱥᱴ ᱥᱮᱱᱴᱟᱨ ᱚᱠᱟ ᱱᱟᱯᱟᱭ ᱵᱚ ᱢᱚᱱᱮᱭᱟ ᱚᱱᱟ ᱵᱚ ᱥᱤᱞᱮᱠᱴ ᱫᱟᱲᱮᱭᱟᱜᱼᱟ᱾ ᱤᱱᱟᱹ ᱛᱟᱭᱚᱢ ᱟᱯᱰᱮᱴ ᱞᱳᱠᱮᱥᱚᱱ ᱚᱱ ᱢᱮᱯ ᱨᱮ ᱡᱚᱴᱮᱫ ᱞᱮᱠᱷᱟᱱ ᱜᱮ ᱢᱮᱯ ᱧᱮᱞᱚᱜᱚᱜᱼᱟ᱾ ᱢᱮᱯ ᱛᱟᱞᱟᱨᱮ ᱟᱨᱟᱜ ᱜᱮ ᱧᱮᱞᱚᱜ ᱠᱟᱱ ᱥᱤᱢᱵᱚᱞ ᱡᱟᱦᱮᱨ ᱛᱷᱟᱱ ᱞᱳᱠᱮᱥᱚᱱ ᱴᱷᱮᱱ ᱯᱚᱭᱮᱱᱴ ᱦᱩᱭᱩᱜᱼᱟ᱾ ᱢᱮᱯ ᱨᱮ ᱡᱟᱦᱮᱨ ᱛᱷᱟᱱ ᱵᱟᱵᱚ ᱧᱮᱞ ᱴᱷᱤᱠᱟᱹ ᱫᱟᱲᱮᱭᱟᱜ ᱠᱟᱱ ᱠᱷᱟᱱ ᱪᱮᱛᱟᱱ ᱥᱮᱱ ᱨᱮ ᱡᱚᱡᱚᱢ ᱫᱷᱟᱨᱮ ᱨᱮ ᱢᱮᱱᱟᱜ ᱥᱤᱢᱵᱚᱞ ᱨᱮ ᱡᱚᱴᱮᱫᱟᱜ ᱦᱩᱭᱩᱜᱼᱟ, ᱠᱷᱟᱱ ᱜᱮ ᱥᱮᱴᱮᱞᱟᱭᱤᱴ ᱢᱳᱰ ᱨᱮ ᱢᱮᱯ ᱯᱮ ᱧᱮᱞ ᱫᱟᱲᱮᱭᱟᱜᱼᱟ᱾ ᱮᱱᱛᱮ ᱨᱮᱦᱚᱸ ᱡᱩᱫᱤ ᱵᱟᱯᱮ ᱴᱷᱤᱠ ᱫᱟᱲᱮᱭᱟᱜ ᱠᱟᱱ ᱠᱷᱟᱱ, ᱢᱳᱵᱟᱭᱤᱞ ᱯᱷᱳᱱ ᱥᱟᱵ ᱠᱟᱛᱮ ᱜᱮ ᱡᱟᱦᱮᱨ ᱛᱷᱟᱱ ᱪᱟᱞᱟᱜ ᱛᱟᱵᱚᱱ ᱯᱮ᱾ ᱤᱱᱟᱹ ᱛᱟᱭᱚᱢ ᱞᱟᱛᱟᱨ ᱡᱚᱡᱚᱢ ᱫᱷᱟᱨᱮ ᱨᱮ ᱢᱮᱱᱟᱜ ᱜᱩᱞᱟᱹᱱᱰ ᱵᱟᱴᱚᱱ ᱡᱚᱴᱮᱫᱟᱜ ᱛᱟᱵᱚᱱ ᱯᱮ᱾ ᱡᱟᱦᱟᱸ ᱨᱮ ᱛᱤᱸᱜᱩ ᱢᱮᱱᱟᱜ ᱯᱮᱭᱟ, ᱚᱴᱳᱢᱮᱴᱤᱠ ᱛᱮᱜᱮ ᱚᱱᱟ ᱞᱳᱠᱮᱥᱚᱱ ᱨᱮ ᱪᱟᱞᱟᱜᱼᱟ᱾ ᱤᱱᱟᱹ ᱛᱟᱭᱚᱢ ᱪᱮᱛᱟᱱ ᱡᱚᱡᱚᱢ ᱠᱚᱬ ᱨᱮ ᱢᱮᱱᱟᱜ ᱳᱠᱮ ᱵᱟᱴᱚᱱ ᱨᱮ ᱡᱚᱴᱮᱫᱟᱜ ᱦᱩᱭᱩᱜᱼᱟ᱾ ᱤᱱᱟᱹ ᱛᱟᱭᱚᱢ ᱟᱨᱦᱚᱸ ᱪᱮᱛᱟᱱ ᱡᱚᱡᱚᱢ ᱠᱚᱬ ᱨᱮ ᱢᱮᱱᱟᱜ ᱯᱮ ᱠᱚᱬ ᱵᱟᱴᱚᱱ ᱡᱚᱴᱮᱫᱟᱜ ᱠᱷᱟᱱ ᱜᱮ ᱠᱟᱹᱢᱤ ᱫᱚ ᱯᱩᱨᱟᱹᱣ ᱮᱱᱟ᱾ ᱡᱷᱚᱛᱚᱣᱟᱜ ᱴᱷᱤᱠ ᱴᱷᱟᱠ ᱜᱮ ᱠᱷᱟᱱ ᱟᱹᱰᱤ ᱞᱚᱜᱚᱱ ᱜᱮ ᱜᱩᱜᱩᱞ ᱠᱷᱚᱱ ᱮᱯᱨᱩᱵᱷᱟᱞ ᱧᱟᱢᱚᱜᱼᱟ᱾ ᱪᱤᱠᱟᱹ ᱛᱮᱵᱚ ᱪᱮᱠᱟ? ᱚᱱᱟ ᱫᱚ ᱦᱩᱭᱱᱟ, ᱢᱮᱯ ᱯᱮ ᱳᱯᱮᱱ ᱠᱮᱫ ᱛᱟᱭᱚᱢ ᱞᱟᱛᱟᱨ ᱡᱚᱡᱚᱢ ᱫᱷᱟᱨᱮ ᱨᱮ ᱟᱯᱰᱮᱴ ᱜᱷᱟᱱᱴᱤ ᱨᱮ ᱡᱚᱴᱮᱫ ᱞᱮᱠᱷᱟᱱ ᱜᱮ ᱢᱤᱫᱴᱟᱝ ᱯᱮᱡᱽ ᱨᱟᱲᱟᱜᱼᱟ᱾ ᱚᱸᱰᱮ ᱟᱨᱦᱚᱸ ᱱᱳᱴᱤᱯᱷᱤᱠᱮᱥᱚᱱᱥ ᱪᱮᱛᱟᱱ ᱨᱮ ᱡᱚᱴᱮᱫᱟᱜ ᱦᱩᱭᱩᱜᱼᱟ᱾ ᱠᱷᱟᱱ ᱜᱮ ᱧᱮᱞᱚᱜᱼᱟ, "Your edit is now live." ᱛᱟᱨ ᱢᱟᱱᱮ ᱡᱷᱚᱛᱚᱣᱟᱜ ᱜᱟᱱ ᱟᱠᱟᱱᱟ᱾ ᱠᱤᱪᱷᱤ ᱫᱤᱱ ᱛᱟᱭᱚᱢ ᱠᱷᱟᱱ ᱜᱮ ᱢᱮᱯ ᱨᱮ ᱧᱮᱞ ᱧᱟᱢᱚᱜᱼᱟ᱾ ᱟᱹᱰᱤᱜᱟᱱ ᱥᱚᱢᱚᱭ ᱜᱩᱜᱩᱞ ᱮᱯᱨᱩᱵᱷᱟᱞ ᱮ ᱵᱤᱞᱚᱢ ᱞᱮᱠᱷᱟᱱ ᱯᱮᱱᱰᱤᱝ ᱚᱞ ᱨᱟᱠᱟᱵ ᱜᱮᱭᱟ, ᱚᱱᱟ ᱫᱚᱵᱚᱱ ᱛᱟᱺᱜᱤ ᱢᱟ᱾ ᱟᱨ ᱡᱩᱫᱤ ᱯᱮᱱᱰᱤᱝ ᱠᱟᱛᱮ ᱦᱚᱸ ᱵᱟᱝ ᱜᱟᱱᱚᱜ ᱠᱟᱱᱟ, ᱫᱚᱥᱨᱟ ᱟᱨ ᱢᱤᱫ ᱫᱷᱟᱣ ᱚᱠᱟ ᱯᱨᱚᱥᱮᱥ ᱛᱮ ᱠᱟᱹᱢᱤᱭᱮᱱᱟ, ᱚᱱᱠᱟ ᱜᱮ ᱫᱚᱥᱨᱟ ᱢᱤᱫ ᱫᱷᱟᱣ ᱯᱮ ᱠᱟᱹᱢᱤ ᱫᱟᱲᱮᱭᱟᱜ ᱛᱟᱵᱚᱱᱟ᱾ ᱟᱨ ᱵᱟᱝᱠᱷᱟᱱ ᱮᱴᱟᱜ ᱡᱤᱢᱮᱞ ᱛᱮ ᱞᱚᱜᱤᱱ ᱠᱟᱛᱮ ᱚᱱᱟ ᱛᱮᱦᱚᱸ ᱯᱮ ᱠᱟᱹᱢᱤ ᱫᱟᱲᱮᱭᱟᱜᱼᱟ᱾ ᱢᱟ ᱮᱱᱠᱷᱟᱱ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱯᱮ ᱯᱟᱥᱱᱟᱣ ᱛᱟᱵᱚᱱᱟ, ᱦᱳᱣᱟᱴᱥᱮᱯ ᱛᱮ, ᱯᱷᱮᱥᱵᱩᱠ ᱛᱮ, ᱵᱟᱝᱠᱷᱟᱱ ᱟᱨᱦᱚᱸ ᱡᱟᱦᱟᱸ ᱡᱟᱦᱟᱸ ᱥᱳᱥᱟᱞ ᱢᱤᱰᱤᱭᱟ ᱠᱚᱨᱮ ᱡᱚᱲᱟᱣ ᱢᱮᱱᱟᱜ ᱯᱮᱭᱟ ᱚᱱᱟ ᱠᱚᱛᱮ, ᱟᱨ ᱜᱨᱩᱯ ᱠᱚᱨᱮ ᱯᱮ ᱥᱮᱭᱟᱨ ᱛᱟᱵᱚᱱᱟ, ᱡᱟᱛᱮ ᱛᱤᱱᱟᱹᱜ ᱡᱟᱹᱥᱛᱤ ᱯᱟᱥᱱᱟᱜᱼᱟ, ᱩᱱᱟᱹᱜ ᱡᱟᱹᱥᱛᱤ ᱠᱟᱹᱢᱤᱜᱼᱟ, ᱩᱱᱟᱹᱜ ᱡᱟᱹᱥᱛᱤ ᱜᱩᱜᱩᱞ ᱢᱮᱯ ᱨᱮ ᱟᱵᱚᱣᱟᱜ ᱚᱵᱚᱥᱛᱷᱟᱱ ᱧᱮᱞ ᱧᱟᱢᱚᱜᱼᱟ ᱥᱮ ᱟᱵᱚᱣᱟᱜ ᱩᱯᱨᱩᱢ ᱧᱮᱞᱚᱜᱼᱟ᱾ ᱟᱨ ᱚᱱᱟ ᱥᱟᱶᱛᱮ ᱪᱤᱠᱤ ᱯᱮ ᱚᱞ ᱫᱟᱲᱮᱭᱟᱜ ᱠᱷᱟᱱ ᱱᱚᱝᱠᱟ ᱦᱩᱭ ᱜᱚᱫᱚᱜ ᱢᱟ ᱡᱮ ᱢᱮᱯ ᱨᱮ ᱡᱟᱦᱟᱸ ᱡᱟᱦᱟᱸ ᱨᱮᱜᱮᱢ ᱠᱚᱭᱚᱜᱟ ᱚᱸᱰᱮ ᱜᱮ ᱪᱤᱠᱤ ᱚᱞ ᱧᱮᱞᱚᱜ ᱠᱟᱱᱟ᱾ ᱱᱚᱣᱟ ᱟᱵᱚ ᱞᱟᱹᱜᱤᱫ ᱱᱚᱣᱟ ᱟᱹᱰᱤ ᱜᱚᱨᱚᱵᱽ ᱨᱮᱱᱟᱜ ᱠᱟᱛᱷᱟ ᱦᱩᱭᱩᱜᱼᱟ᱾ ᱟᱨ ᱢᱤᱫᱴᱟᱝ ᱠᱟᱛᱷᱟ, ᱡᱟᱦᱟᱸᱭ ᱠᱚ ᱱᱚᱣᱟ ᱪᱮᱱᱮᱞ ᱟᱹᱣᱨᱤ ᱯᱮ ᱥᱟᱵᱥᱠᱨᱟᱭᱤᱵᱟ, ᱥᱟᱵᱥᱠᱨᱟᱭᱤᱵ ᱛᱟᱵᱚᱱ ᱯᱮ, ᱪᱮᱫᱟᱜ ᱥᱮ ᱡᱟᱦᱟᱱᱟᱜ ᱵᱟ ᱡᱟᱦᱟᱱᱟᱜ ᱱᱟᱣᱟ ᱟᱹᱜᱩ ᱨᱮᱱᱟᱜ ᱪᱤᱱᱛᱟᱹ ᱦᱩᱭᱩᱜ ᱠᱟᱱ ᱜᱮᱭᱟ, ᱱᱟᱣᱟ ᱪᱤᱱᱛᱟᱹ ᱵᱷᱟᱵᱽᱱᱟ ᱦᱮᱡ ᱞᱮᱱᱠᱷᱟᱱ ᱜᱮ ᱟᱯᱞᱳᱰ ᱦᱩᱭᱩᱜ ᱠᱟᱱ ᱜᱮᱭᱟ, ᱡᱟᱛᱮ ᱚᱱᱟ ᱠᱚᱯᱮ ᱧᱟᱢ ᱫᱟᱲᱮᱭᱟᱜ᱾ ᱡᱟᱦᱟᱱᱟᱜ ᱡᱩᱫᱤ ᱮᱛᱚᱢᱚᱜᱼᱟ, ᱡᱟᱦᱟᱱᱟᱜ ᱡᱩᱫᱤ ᱟᱨᱦᱚᱸ ᱡᱟᱦᱟᱸᱭᱟᱜ ᱵᱚᱦᱚᱜ ᱠᱚᱨᱮ ᱩᱭᱦᱟᱹᱨ ᱦᱤᱡᱩᱜ ᱠᱟᱱ ᱠᱷᱟᱱ ᱟᱯᱮ ᱠᱚᱢᱮᱱᱴ ᱛᱟᱞᱟ ᱛᱮᱯᱮ ᱞᱟᱹᱭ ᱫᱟᱲᱮᱭᱟᱜ ᱛᱟᱵᱚᱱᱟ, ᱟᱨ ᱡᱟᱦᱟᱸ ᱠᱚᱨᱮ ᱮᱛᱚᱢ ᱟᱠᱟᱱ ᱠᱷᱟᱱ ᱚᱱᱟ ᱠᱚᱦᱚᱸ ᱯᱮ ᱠᱚᱢᱮᱱᱴ ᱨᱮᱯᱮ ᱚᱞ ᱛᱟᱵᱚᱱᱟ, ᱡᱟᱛᱮ ᱡᱷᱚᱛᱚ ᱦᱚᱲ ᱛᱮ ᱢᱮᱥᱟ ᱠᱟᱛᱮ ᱜᱮ ᱥᱩᱫᱷᱟᱹᱨ ᱤᱫᱤ, ᱞᱟᱦᱟ ᱤᱫᱤ ᱨᱮᱱᱟᱜ ᱵᱚᱱ ᱠᱩᱨᱩᱢᱩᱴᱩᱭᱟ᱾ ᱢᱟ ᱮᱱᱠᱷᱟᱱ ᱡᱚᱦᱟᱨ᱾